ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱢᱚᱴᱟᱢᱩᱴᱤ ᱤᱧ ᱦᱚᱸ ᱱᱟᱯᱟᱭ᱾ ᱛᱚᱵᱮ ᱛᱤᱦᱤᱧᱟᱜ ᱵᱷᱤᱰᱤᱭᱳ ᱨᱮᱱᱟᱜ ᱴᱚᱯᱤᱠ ᱫᱚ ᱱᱚᱣᱟ ᱠᱟᱱ ᱜᱮᱭᱟ, ᱢᱟᱱᱮ ᱛᱤᱦᱤᱧᱟᱜ ᱵᱷᱤᱰᱤᱭᱳ ᱨᱮᱫᱚ ᱯᱷᱮᱥᱵᱩᱠ ᱮᱯ, ᱢᱟᱱᱮ ᱯᱷᱮᱥᱵᱩᱠ ᱮᱯᱞᱤᱠᱮᱥᱚᱱ ᱟᱨ ᱢᱮᱥᱮᱧᱡᱟᱨ ᱮᱯᱞᱤᱠᱮᱥᱚᱱ ᱨᱮᱱᱟᱜ ᱢᱚᱬᱮ ᱜᱚᱴᱮᱡ ᱟᱹᱰᱤ ᱢᱟᱡᱮᱫᱟᱨ ᱴᱤᱯᱥ ᱤᱧ ᱞᱟᱹᱭ ᱟᱸᱡᱚᱢ ᱟᱵᱚᱱᱟ᱾ ᱚᱠᱟᱴᱟᱜ ᱴᱤᱯᱥ ᱟᱯᱮ ᱯᱮ ᱤᱭᱩᱡᱽ ᱞᱮᱠᱷᱟᱡ ᱟᱯᱮᱭᱟᱜ ᱢᱟᱭᱤᱱᱰ ᱨᱮ ᱛᱷᱚᱲᱟ ᱢᱟᱡᱟ ᱯᱮ ᱵᱩᱡᱷᱟᱹᱣ᱾ ᱛᱚ ᱚᱱᱟ ᱠᱚ ᱴᱤᱯᱥ ᱫᱚ ᱛᱷᱚᱲᱟ ᱟᱹᱱᱟᱹᱲᱤ ᱧᱚᱜ ᱜᱮᱭᱟ ᱟᱨ ᱵᱟᱝ ᱵᱟᱰᱟᱭ ᱦᱚᱲ ᱠᱚ ᱞᱟᱹᱜᱤᱫ ᱢᱟ ᱵᱟᱝ ᱟᱹᱱᱟᱹᱲᱤᱭᱟ, ᱢᱮᱱᱠᱷᱟᱱ ᱵᱟᱝ ᱵᱟᱰᱟᱭ ᱦᱚᱲ ᱠᱚ ᱞᱟᱹᱜᱤᱫ ᱤᱧᱤᱧ ᱞᱟᱹᱭ ᱟᱸᱡᱚᱢ ᱟᱵᱚᱱᱟ ᱡᱮ ᱯᱷᱮᱥᱵᱩᱠ ᱮᱯᱞᱤᱠᱮᱥᱚᱱ ᱟᱨ ᱢᱮᱥᱮᱧᱡᱟᱨ ᱮᱯ ᱨᱮᱱᱟᱜ ᱥᱮ ᱢᱮᱥᱮᱧᱡᱟᱨ ᱮᱯᱞᱤᱠᱮᱥᱚᱱ ᱨᱮᱱᱟᱜ, ᱢᱟᱱᱮ ᱯᱷᱮᱥᱵᱩᱠ ᱮᱯ ᱟᱨ ᱢᱮᱥᱮᱧᱡᱟᱨ ᱮᱯ ᱛᱮ ᱢᱤᱞᱟᱹᱣ ᱠᱟᱛᱮ ᱢᱚᱬᱮ ᱜᱚᱴᱮᱡ ᱴᱤᱯᱥ ᱤᱧ ᱞᱟᱹᱭ ᱵᱚᱱᱟ᱾ ᱚᱠᱟᱴᱟᱜ ᱴᱤᱯᱥ ᱤᱧᱤᱧ ᱞᱟᱹᱭ ᱟᱸᱡᱚᱢ ᱟᱯᱮ ᱠᱷᱟᱡ ᱟᱯᱮᱭᱟᱜ ᱢᱟᱭᱤᱱᱰ ᱨᱮ ᱛᱷᱚᱲᱟ ᱢᱟᱡᱟ ᱫᱚᱯᱮ ᱵᱩᱡᱷᱟᱹᱣ ᱜᱮᱭᱟ ᱥᱤᱭᱳᱨ᱾ ᱛᱚ ᱵᱷᱤᱰᱤᱭᱳᱧ ᱥᱴᱟᱨᱴ ᱠᱟᱜ ᱞᱟᱹᱜᱤᱫ, ᱢᱟᱱᱮ ᱢᱚᱬᱮ ᱜᱚᱴᱮᱡ ᱴᱤᱯᱥ ᱞᱟᱹᱭ ᱫᱚᱧ ᱥᱴᱟᱨᱴ ᱠᱟᱜ ᱞᱟᱹᱜᱤᱫ᱾ ᱥᱴᱟᱨᱴ ᱞᱟᱦᱟᱨᱮ ᱫᱟᱭᱟ ᱠᱟᱛᱮ ᱢᱤᱫᱴᱮᱡ ᱟᱨᱚᱧᱡᱽ, ᱵᱷᱤᱰᱤᱭᱳ ᱵᱮᱱᱟᱣ ᱞᱟᱹᱜᱤᱫ ᱥᱮᱴᱟᱯ ᱜᱮ ᱵᱟᱹᱧ ᱴᱷᱤᱠ ᱫᱟᱲᱮᱭᱟᱜ ᱠᱟᱱᱟ, ᱚᱱᱟᱛᱮ ᱵᱮᱠᱜᱨᱟᱣᱩᱱᱰ ᱯᱮ ᱧᱮᱞ ᱫᱟᱲᱮᱭᱟᱜ ᱠᱟᱱᱟ ᱦᱟᱸᱰᱮ ᱱᱟᱰᱮ᱾ ᱞᱟᱦᱟ ᱧᱚᱜ ᱵᱷᱤᱰᱤᱭᱳ ᱨᱮᱱᱟᱜ ᱵᱮᱠᱜᱨᱟᱣᱩᱱᱰ ᱡᱩᱫᱟᱹ ᱜᱮ ᱛᱟᱦᱮᱸ ᱠᱟᱱᱟ ᱟᱨ ᱱᱤᱛᱟᱜ ᱵᱷᱤᱰᱤᱭᱳ ᱨᱮᱱᱟᱜ ᱵᱮᱠᱜᱨᱟᱣᱩᱱᱰ ᱡᱩᱫᱟᱹ ᱜᱮᱭᱟ᱾ ᱛᱚ ᱥᱮᱴᱟᱯ ᱵᱟᱹᱧ ᱴᱷᱤᱠ ᱫᱟᱲᱮᱭᱟᱜ ᱠᱟᱱᱟ, ᱚᱱᱟ ᱤᱭᱟᱹᱛᱮ ᱯᱮ ᱤᱠᱟᱹ ᱠᱤᱧᱟᱹ᱾ ᱟᱨ ᱡᱩᱫᱤ ᱱᱚᱣᱟ ᱤᱧᱟᱹᱜ ᱪᱮᱱᱮᱞ ᱨᱮ ᱡᱩᱫᱤ ᱚᱠᱚᱭ ᱠᱚ ᱱᱟᱣᱟ ᱜᱮᱯᱮ ᱦᱤᱡᱩᱜ ᱠᱟᱱᱟ, ᱯᱷᱟᱥᱴ ᱴᱟᱭᱤᱢ ᱯᱮ ᱵᱷᱤᱡᱤᱴ ᱮᱫᱟ, ᱛᱚ ᱫᱟᱭᱟ ᱠᱟᱛᱮ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱯᱮ᱾ ᱛᱚᱵᱮ ᱫᱮᱞᱟ ᱵᱷᱤᱰᱤᱭᱳ ᱫᱚᱧ ᱥᱴᱟᱨᱴ ᱩᱛᱟᱹᱨ ᱠᱟᱜ ᱞᱮᱜᱮ᱾ ᱛᱚᱵᱮ ᱜᱟᱛᱮ ᱠᱚ, ᱱᱚᱜᱼᱚᱭ ᱟᱯᱮ ᱯᱮ ᱧᱮᱞ ᱧᱟᱢ ᱫᱟᱲᱮᱭᱟᱜ ᱠᱟᱱᱟ, ᱚᱠᱟ ᱡᱮᱧ ᱞᱟᱹᱭ ᱞᱮᱫ ᱢᱮᱥᱮᱧᱡᱟᱨ ᱮᱯᱞᱤᱠᱮᱥᱚᱱ ᱟᱨ ᱯᱷᱮᱥᱵᱩᱠ ᱮᱯᱞᱤᱠᱮᱥᱚᱱ ᱨᱮᱱᱟᱜ ᱢᱚᱬᱮ ᱜᱚᱴᱮᱡ ᱯᱩᱨᱟ ᱢᱟᱡᱮᱫᱟᱨ ᱴᱤᱯᱥ᱾ ᱛᱚ ᱚᱱᱟ ᱫᱚ ᱦᱩᱭᱱᱟ ᱡᱮᱞᱮᱠᱟ, ᱯᱷᱟᱥᱴ ᱨᱮᱫᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚ ᱱᱚᱰᱮ᱾ ᱛᱚ ᱪᱚᱴ ᱩᱛᱟᱹᱨ ᱨᱮ 1, 2, 3, 4, 5, ᱢᱚᱬᱮ ᱜᱚᱴᱮᱡ ᱮᱯᱞᱤᱠᱮᱥᱚᱱ ᱨᱮ, ᱪᱚᱴ ᱨᱮ ᱱᱚᱣᱟ ᱡᱚᱡᱚᱢ ᱱᱟᱠᱷᱟ ᱨᱮᱢᱟ ᱣᱟᱴᱥᱮᱯ, ᱞᱮᱸᱜᱟ ᱱᱟᱠᱷᱟ ᱨᱮᱢᱟ ᱢᱮᱥᱮᱧᱡᱟᱨ, ᱟᱨ ᱚᱱᱟ ᱠᱷᱚᱡ ᱞᱮᱸᱜᱟ ᱱᱟᱠᱷᱟ ᱨᱮᱫᱚ FB light. ᱛᱚ ᱚᱱᱟ ᱠᱤᱱ ᱵᱟᱨᱭᱟ ᱮᱯ ᱵᱷᱤᱛᱨᱤ ᱨᱮ ᱛᱤᱦᱤᱧ ᱢᱚᱬᱮ ᱜᱚᱴᱮᱡ ᱢᱟᱡᱮᱫᱟᱨ ᱴᱤᱯᱥ ᱤᱧ ᱞᱟᱹᱭ ᱵᱚᱱᱟ᱾ ᱯᱷᱟᱥᱴ ᱫᱚᱧ ᱞᱟᱹᱭ ᱵᱚᱱᱟ ᱚᱱᱟ ᱢᱮᱥᱮᱧᱡᱟᱨ ᱫᱮ᱾ ᱚᱱᱟ ᱢᱮᱥᱮᱧᱡᱟᱨ ᱨᱮ ᱡᱮᱞᱮᱠᱟ ᱡᱚᱡᱚᱢ ᱱᱟᱠᱷᱟ ᱨᱮᱯᱮ ᱧᱮᱞ ᱧᱟᱢ ᱮᱫᱟ ᱣᱟᱴᱥᱮᱯ, ᱪᱚᱴ ᱩᱛᱟᱹᱨ ᱨᱮ ᱱᱚᱸᱰᱮ ᱱᱚᱜᱼᱚᱭ, ᱟᱨ ᱱᱚᱣᱟ ᱠᱷᱚᱡ ᱱᱚᱣᱟ ᱱᱟᱠᱷᱟ ᱨᱮᱫᱚ ᱱᱚᱜᱼᱚᱭ ᱤᱭᱟᱹ ᱯᱮ ᱧᱮᱞ ᱧᱟᱢ ᱮᱫᱟ ᱢᱮᱥᱮᱧᱡᱟᱨ᱾ ᱛᱚ ᱚᱱᱟ ᱢᱮᱥᱮᱧᱡᱟᱨ ᱨᱮ ᱡᱚᱠᱷᱚᱱᱮᱢ ᱠᱞᱤᱠ ᱞᱮᱠᱷᱟᱡ ᱥᱮ ᱚᱱᱟ ᱢᱮᱥᱮᱧᱡᱟᱨ ᱨᱮ ᱡᱚᱠᱷᱚᱱ ᱡᱟᱦᱟᱸᱭ ᱢᱮᱥᱮᱡᱽ ᱠᱚ ᱠᱩᱞ ᱞᱮᱠᱷᱟᱡ, ᱛᱚ ᱦᱚᱸᱜᱼᱚ ᱱᱚᱝᱠᱟ ᱪᱚᱴ ᱨᱮ, ᱢᱟᱱᱮ ᱱᱚᱝᱠᱟ ᱰᱤᱥᱯᱞᱮ ᱨᱮ ᱱᱚᱝᱠᱟ ᱢᱮᱥᱮᱡᱽ ᱦᱤᱡᱩᱜᱼᱟ, ᱱᱚᱜᱼᱚᱭ ᱯᱮ ᱧᱮᱞ ᱧᱟᱢᱮᱫ᱾ ᱛᱚ ᱱᱚᱜᱼᱚ ᱱᱚᱝᱠᱟ ᱱᱚᱜᱼᱚᱭ ᱢᱮᱥᱮᱡᱽ ᱦᱤᱡᱩᱜᱼᱟ, ᱱᱚᱜᱼᱚᱭ ᱧᱮᱞ ᱧᱟᱢ ᱫᱟᱲᱮᱭᱟᱜ ᱠᱟᱱᱟ ᱯᱮ᱾ ᱟᱵᱚ ᱫᱚ ᱪᱮᱫ ᱵᱚᱱ ᱪᱮᱠᱟᱭᱟ? ᱱᱚᱣᱟ ᱱᱚᱰᱮ ᱧᱮᱞ ᱧᱟᱢᱚᱜ ᱠᱷᱟᱡ, ᱟᱫᱚᱢ ᱠᱚᱫᱚ ᱱᱚᱝᱠᱟᱱᱟᱜ ᱫᱚ ᱟᱹᱰᱤ ᱨᱟᱸᱜᱟ ᱠᱚ ᱠᱩᱥᱤᱭᱟᱜᱼᱟ, ᱢᱮᱱᱠᱷᱟᱱ ᱟᱫᱚᱢ ᱦᱚᱲ ᱫᱚ ᱱᱚᱝᱠᱟ ᱫᱚ ᱵᱟᱠᱚ ᱠᱩᱥᱤᱭᱟᱜᱼᱟ ᱡᱮ ᱡᱟᱦᱟᱸᱭ ᱢᱮᱥᱮᱡᱽ ᱮ ᱠᱩᱞ ᱞᱮᱠᱷᱟᱡ ᱟᱨ ᱡᱩᱫᱤ ᱱᱚᱝᱠᱟ ᱰᱤᱥᱯᱞᱮ ᱨᱮ ᱦᱮᱡ ᱞᱮᱱ ᱠᱷᱟᱡ ᱩᱱᱠᱩᱣᱟᱜ ᱯᱨᱚᱯᱷᱟᱭᱤᱞ ᱥᱮ ᱢᱮᱥᱮᱡᱽ ᱦᱮᱡ ᱠᱟᱱᱟ ᱢᱮᱱᱛᱮ ᱱᱚᱝᱠᱟ ᱰᱟᱭᱨᱮᱠᱴ ᱪᱚᱴ ᱨᱮ, ᱢᱟᱱᱮ ᱰᱤᱥᱯᱞᱮ ᱨᱮ ᱦᱮᱡ ᱞᱮᱱ ᱠᱷᱟᱡ ᱟᱫᱚᱢ ᱠᱚᱫᱚ ᱵᱟᱠᱚ ᱠᱩᱥᱤᱭᱟᱜᱼᱟ᱾ ᱛᱚ ᱚᱱᱟ ᱤᱭᱟᱹᱛᱮ ᱟᱫᱚᱢ ᱠᱚᱫᱚ ᱠᱚ ᱱᱚᱝᱠᱟᱭᱟ, ᱚᱛᱟ ᱛᱷᱤᱨ ᱠᱟᱛᱮ ᱞᱟᱛᱟᱨ ᱨᱮ ᱱᱚᱸᱰᱮ ᱠᱚ ᱠᱟᱴᱟᱣ ᱜᱚᱫ ᱠᱟᱜᱼᱟ᱾ ᱢᱮᱱᱠᱷᱟᱱ ᱡᱩᱫᱤ ᱚᱱᱠᱟ ᱰᱤᱥᱯᱞᱮ ᱨᱮ ᱦᱮᱡ ᱦᱚᱪᱚᱭ ᱵᱟᱯᱮ ᱜᱚᱴᱟᱭ ᱠᱷᱟᱡ ᱥᱮ ᱡᱩᱫᱤ ᱚᱱᱟ ᱠᱚ ᱟᱹᱲᱤᱥ ᱜᱮᱯᱮ ᱟᱹᱭᱠᱟᱹᱣᱮᱫ ᱠᱷᱟᱡ, ᱟᱯᱮ ᱱᱚᱝᱠᱟᱭ ᱯᱮ, ᱢᱮᱥᱮᱧᱡᱟᱨ ᱨᱮ ᱤᱫᱤ ᱯᱮ᱾ ᱡᱚᱠᱷᱚᱱ ᱢᱮᱥᱮᱧᱡᱟᱨ ᱨᱮᱯᱮ ᱤᱫᱤ ᱞᱮᱠᱷᱟᱡ, ᱪᱚᱴ ᱩᱛᱟᱹᱨ ᱨᱮ ᱟᱯᱮ ᱯᱮ ᱧᱮᱞ ᱧᱟᱢᱮ, ᱡᱮᱞᱮᱠᱟ ᱪᱚᱴ ᱩᱛᱟᱹᱨ ᱨᱮ ᱞᱟᱹᱴᱩ ᱞᱟᱹᱴᱩ ᱚᱞ ᱠᱟᱱᱟ ᱪᱟᱴᱥ᱾ ᱪᱟᱴᱥ ᱠᱷᱚᱡ ᱞᱮᱸᱜᱟ ᱱᱟᱠᱷᱟ ᱡᱮᱞᱮᱠᱟ ᱯᱨᱚᱯᱷᱟᱭᱤᱞ ᱛᱟᱦᱮᱱ ᱛᱟᱯᱮᱭᱟ ᱟᱯᱮᱭᱟᱜ, ᱚᱱᱟ ᱨᱮ ᱠᱞᱤᱠ ᱯᱮ᱾ ᱡᱚᱠᱷᱚᱱ ᱚᱱᱟ ᱨᱮᱯᱮ ᱠᱞᱤᱠ ᱞᱮᱠᱷᱟᱡ, ᱞᱟᱛᱟᱨ ᱥᱮᱫ ᱟᱹᱜᱩᱭ ᱛᱟᱵᱚᱱ ᱯᱮ᱾ ᱞᱟᱛᱟᱨ ᱥᱮᱫ ᱨᱮ ᱱᱚᱰᱮ ᱟᱯᱮ ᱯᱮ ᱧᱮᱞ ᱧᱟᱢ ᱫᱟᱲᱮᱭᱟᱜ ᱠᱟᱱᱟ 1, 2, 3, 4, 5, 6, 7᱾ ᱞᱟᱛᱟᱨ ᱠᱷᱚᱱᱟᱜ 7 ᱱᱟᱢᱵᱟᱨ ᱨᱮ ᱪᱟᱴ ᱦᱮᱰᱥ, ᱪᱟᱴ ᱦᱮᱰᱥ ᱚᱞ ᱠᱟᱱᱟ᱾ ᱧᱮᱞ ᱧᱟᱢ ᱫᱟᱯᱮ, ᱪᱟᱴ ᱦᱮᱰᱥ ᱠᱷᱚᱡ ᱞᱮᱸᱜᱟ ᱱᱟᱠᱷᱟ ᱚᱱᱟ ᱨᱮᱱᱟᱜ ᱯᱤᱠᱪᱟᱨ ᱦᱟᱹᱨᱭᱟᱹᱲ ᱜᱮ᱾ ᱛᱚ ᱪᱟᱴ ᱦᱮᱰᱥ ᱠᱷᱚᱱᱟᱜ ᱡᱚᱡᱚᱢ ᱱᱟᱠᱷᱟ ᱨᱮ ᱚᱠᱟ ᱮᱱᱮᱵᱚᱞ ᱟᱨ ᱰᱤᱥᱮᱵᱚᱞ ᱢᱮᱱᱟᱜ, ᱚᱱᱟ ᱰᱤᱥᱮᱵᱚᱞ ᱡᱟᱹᱨᱩᱲᱟ᱾ ᱡᱚᱠᱷᱚᱱ ᱯᱮ ᱰᱤᱥᱮᱵᱚᱞ ᱞᱮᱠᱷᱟᱡ, ᱛᱚ ᱡᱟᱦᱟᱸᱭ ᱢᱮᱥᱮᱡᱽ ᱠᱚ ᱠᱩᱞ ᱞᱮᱠᱷᱟᱡ, ᱱᱚᱝᱠᱟ ᱰᱤᱥᱯᱞᱮ ᱨᱮ ᱰᱟᱭᱨᱮᱠᱴ ᱪᱚᱴ ᱨᱮᱫᱚ ᱵᱟᱝ ᱦᱤᱡᱩᱜᱼᱟ᱾ ᱛᱚᱵᱮ ᱯᱷᱟᱨᱥᱴ ᱴᱤᱯ ᱫᱚ ᱚᱱᱟᱜᱮ ᱛᱟᱦᱮᱸ ᱠᱟᱱᱟ᱾ ᱛᱚᱵᱮ ᱱᱤᱛᱚᱜ ᱫᱚ ᱫᱮᱞᱟ ᱥᱮᱠᱮᱱᱰ ᱴᱤᱯ᱾ ᱛᱚᱵᱮ ᱧᱮᱞ ᱯᱮ, ᱥᱮᱠᱮᱱᱰ ᱴᱤᱯ ᱫᱚ ᱱᱚᱣᱟ ᱠᱟᱱ ᱜᱮᱭᱟ ᱡᱮ ᱥᱮᱠᱮᱱᱰ ᱴᱤᱯ ᱦᱚᱸ ᱢᱮᱥᱮᱧᱡᱟᱨ ᱨᱮᱱᱟᱜ ᱠᱟᱱ ᱜᱮᱭᱟ᱾ ᱛᱚᱵᱮ ᱧᱮᱞ ᱯᱮ, ᱥᱮᱠᱮᱱᱰ ᱴᱤᱯ ᱫᱚ ᱱᱚᱣᱟ ᱠᱟᱱ ᱜᱮᱭᱟ, ᱢᱮᱥᱮᱧᱡᱟᱨ ᱨᱮ ᱫᱟᱵᱟᱣ ᱛᱟᱵᱚᱱ ᱯᱮ᱾ ᱡᱚᱠᱷᱚᱱ ᱢᱮᱥᱮᱧᱡᱟᱨ ᱨᱮᱯᱮ ᱫᱟᱵᱟᱣ ᱞᱮᱠᱷᱟᱡ, ᱟᱨ ᱡᱩᱫᱤ ᱟᱯᱮ ᱢᱮᱥᱮᱧᱡᱟᱨ ᱠᱚ ᱥᱚᱵ ᱥᱚᱢᱚᱭ ᱤᱭᱩᱡᱽ ᱦᱚᱲ ᱠᱟᱱ ᱠᱷᱟᱡ ᱯᱮ ᱟᱨ ᱧᱤᱫᱟᱹ ᱤᱭᱩᱡᱽ ᱥᱚᱢᱚᱭ ᱫᱚ ᱱᱟᱥᱮᱱᱟᱜ ᱡᱷᱟᱢᱮᱞᱟ ᱯᱮ ᱟᱹᱭᱠᱟᱹᱣᱟ, ᱪᱮᱫᱟᱜ ᱥᱮ ᱢᱮᱥᱮᱧᱡᱟᱨ ᱮᱯᱞᱤᱠᱮᱥᱚᱱ ᱨᱮ ᱠᱞᱤᱠ ᱠᱟᱛᱮ ᱱᱤᱛᱚᱜ ᱚᱠᱟ ᱤᱱᱴᱟᱨᱯᱷᱮᱥ ᱮ ᱫᱮᱠᱷᱟᱣ ᱠᱟᱜ, ᱚᱸᱰᱮ ᱠᱷᱚᱡ ᱫᱚ ᱱᱤᱛᱚᱜ ᱟᱵᱚ ᱯᱩᱸᱰ ᱜᱮ ᱞᱟᱭᱤᱴ ᱢᱮᱫ ᱛᱮ ᱦᱮᱡ ᱟᱵᱚᱱ ᱠᱟᱱᱟ᱾ ᱡᱩᱫᱤ 10-12 ᱵᱟᱡᱟ ᱧᱤᱫᱟᱹ ᱡᱩᱫᱤ ᱯᱩᱸᱰ ᱜᱮ ᱞᱟᱭᱤᱴ ᱢᱮᱫ ᱨᱮ ᱫᱤᱱ ᱦᱤᱞᱳᱜ ᱦᱮᱡ ᱟᱢ ᱠᱷᱟᱡ, ᱛᱚᱵᱮ ᱢᱮᱫ ᱫᱚ ᱵᱟᱹᱲᱤᱡᱚᱜ ᱨᱮᱱᱟᱜ ᱪᱟᱱᱥ ᱛᱟᱦᱮᱱᱟ᱾ ᱛᱚ ᱚᱱᱟ ᱤᱭᱟᱹᱛᱮ ᱪᱮᱫ ᱵᱚᱱ ᱪᱤᱠᱟᱹᱭᱟ? ᱪᱟᱴᱥ ᱠᱷᱚᱱᱟᱜ ᱞᱮᱸᱜᱟ ᱱᱟᱠᱷᱟ ᱨᱮ ᱚᱠᱟ ᱯᱨᱚᱯᱷᱟᱭᱤᱞ, ᱡᱚᱛᱚ ᱦᱚᱲᱟᱜ ᱚᱱᱟ ᱯᱨᱚᱯᱷᱟᱭᱤᱞ ᱨᱮ ᱠᱞᱤᱠ ᱠᱟᱛᱮ ᱯᱷᱟᱨᱥᱴ ᱨᱮ ᱤᱧᱟᱹᱜ ᱧᱩᱛᱩᱢ ᱥᱩᱠᱩᱢᱟᱨ ᱴᱩᱰᱩ ᱡᱮᱞᱮᱠᱟ ᱩᱰᱩᱠ ᱠᱟᱱᱟ, ᱚᱱᱟ ᱠᱷᱚᱡ ᱞᱟᱛᱟᱨ ᱨᱮ ᱡᱮᱞᱮᱠᱟ ᱩᱰᱩᱠ ᱠᱟᱱᱟ ᱰᱟᱨᱠ ᱢᱳᱰ᱾ ᱡᱚᱠᱷᱚᱱ ᱚᱱᱟ ᱰᱟᱨᱠ ᱢᱳᱰ ᱵᱚᱱ ᱫᱟᱵᱟᱣ ᱞᱮᱠᱷᱟᱡ, ᱛᱚ ᱟᱯᱮ ᱯᱮ ᱧᱮᱞ ᱧᱟᱢ ᱫᱟᱲᱮᱭᱟᱜ ᱠᱟᱱᱟ ᱱᱤᱛᱚᱜ ᱫᱚ ᱚᱴᱳᱢᱮᱴᱤᱠᱮᱞᱤ, ᱢᱟᱱᱮ ᱚᱞᱨᱮᱰᱤ ᱱᱤᱛᱚᱜ ᱫᱚ ᱦᱮᱸᱫᱮᱭᱮᱱᱟ᱾ ᱡᱚᱠᱷᱚᱱ ᱟᱯᱮ 10-12 ᱵᱟᱡᱟ ᱫᱷᱟᱹᱨᱤᱡ ᱯᱮ ᱤᱭᱩᱡᱽ ᱨᱮᱦᱚᱸ ᱢᱮᱥᱮᱧᱡᱟᱨ, ᱛᱚ ᱢᱮᱫ ᱨᱮ ᱱᱟᱥᱮᱱᱟᱜ ᱦᱚᱸ ᱡᱟᱦᱟᱱ ᱡᱷᱟᱢᱮᱞᱟ ᱵᱟᱝ ᱦᱩᱭᱩᱜᱼᱟ᱾ ᱛᱚᱵᱮ ᱥᱮᱠᱮᱱᱰ ᱴᱤᱯ ᱦᱚᱸᱯᱮ ᱵᱩᱡᱷᱟᱹᱣ ᱠᱮᱫᱟ ᱯᱟᱥᱮᱡ᱾ ᱛᱚᱵᱮ ᱜᱟᱛᱮ ᱠᱚ, ᱴᱤᱯ ᱱᱟᱢᱵᱟᱨ 1 ᱟᱨ ᱴᱤᱯ ᱱᱟᱢᱵᱟᱨ 2 ᱫᱚᱯᱮ ᱧᱮᱞ ᱠᱮᱫᱟ᱾ ᱛᱚᱵᱮ ᱫᱮᱞᱟ ᱱᱤᱛᱚᱜ ᱫᱚ ᱴᱤᱯ ᱱᱟᱢᱵᱟᱨ 3 ᱧᱮᱞ ᱦᱚᱪᱚ ᱞᱮᱵᱚᱱ ᱜᱮ᱾ ᱴᱤᱯ ᱱᱟᱢᱵᱟᱨ 3 ᱫᱚ ᱱᱚᱝᱠᱟ ᱠᱟᱱ ᱜᱮᱭᱟ ᱡᱮ ᱡᱚᱠᱷᱚᱱ FB light ᱥᱮ ᱡᱟᱦᱟᱸᱴᱟᱜ ᱨᱮᱜᱮ, ᱢᱟᱱᱮ FB ᱨᱮᱯᱮ ᱤᱫᱤ ᱞᱮᱠᱷᱟᱡ, ᱡᱮᱞᱮᱠᱟ ᱱᱚᱜᱼᱚᱭ ᱵᱷᱤᱰᱤᱭᱳ ᱠᱚ ᱟᱡᱛᱮ ᱯᱞᱮᱜ ᱠᱟᱱᱟ, ᱢᱟᱱᱮ ᱵᱷᱤᱰᱤᱭᱳ ᱠᱚ ᱟᱡᱛᱮ ᱯᱞᱮᱜᱼᱟ᱾ ᱡᱚᱠᱷᱚᱱ ᱵᱷᱤᱰᱤᱭᱳ ᱠᱚ ᱟᱡᱛᱮ ᱯᱞᱮᱜ ᱠᱷᱟᱡ ᱛᱚ ᱛᱷᱚᱲᱟ ᱢᱟᱱᱮ ᱰᱮᱴᱟ ᱫᱚ ᱛᱷᱚᱲᱟ ᱰᱷᱮᱨ ᱧᱚᱜ ᱪᱟᱞᱟᱜᱼᱟ, ᱪᱮᱫᱟᱜ ᱥᱮ ᱟᱡᱛᱮ ᱵᱷᱤᱰᱤᱭᱳ ᱠᱚ ᱯᱞᱮᱜ ᱠᱟᱱᱟ᱾ ᱫᱤᱱ ᱨᱮ 1.50 GB ᱦᱤᱡᱩᱜ ᱠᱷᱟᱡ ᱚᱱᱟ ᱫᱤᱱ ᱨᱮ 1.5, ᱥᱚᱨᱤ, 1.50 GB data ᱫᱚ ᱟᱹᱰᱤ ᱩᱥᱟᱹᱨᱟ ᱪᱟᱞᱟᱜ ᱨᱮᱱᱟᱜ ᱪᱟᱱᱥ ᱛᱟᱦᱮᱱᱟ᱾ ᱛᱚ ᱡᱩᱫᱤ ᱱᱚᱣᱟ ᱯᱮᱡᱽ ᱨᱮᱱᱟᱜ ᱵᱷᱤᱰᱤᱭᱳ ᱠᱚ ᱡᱩᱫᱤ ᱟᱡᱛᱮ ᱵᱟᱝ ᱯᱞᱮ ᱦᱚᱪᱚᱭ ᱯᱮ ᱜᱚᱴᱟᱭ ᱠᱷᱟᱡ ᱪᱮᱫ ᱪᱮᱠᱟᱭ ᱡᱟᱹᱨᱩᱲᱟ? ᱛᱚ ᱯᱷᱮᱥᱵᱩᱠ ᱨᱮ ᱪᱟᱞᱟᱣ ᱠᱟᱛᱮ, ᱡᱮᱞᱮᱠᱟ ᱱᱤᱛ ᱯᱮ ᱧᱮᱞ ᱧᱟᱢ ᱫᱟᱲᱮᱭᱟᱜ ᱠᱟᱱᱟ, ᱯᱷᱮᱥᱵᱩᱠ ᱨᱮ ᱪᱟᱞᱟᱣ ᱠᱟᱛᱮ ᱡᱚᱡᱚᱢ ᱱᱟᱠᱷᱟ ᱪᱚᱴ ᱨᱮ ᱯᱮᱭᱟ ᱞᱟᱭᱤᱱ ᱢᱮᱱᱟᱜᱼᱟ᱾ ᱯᱮᱭᱟ ᱞᱟᱭᱤᱱ ᱨᱮ ᱫᱟᱵᱟᱣ ᱠᱟᱛᱮ ᱞᱟᱛᱟᱨ ᱥᱮᱫ ᱥᱠᱨᱚᱞ ᱰᱟᱣᱩᱱ ᱛᱟᱵᱚᱱ ᱯᱮ᱾ ᱡᱮᱞᱮᱠᱟ ᱱᱚᱜᱼᱚᱭ ᱱᱤᱛᱚᱜ ᱞᱟᱛᱟᱨ ᱩᱛᱟᱹᱨ ᱨᱮᱯᱮ ᱧᱮᱞ ᱧᱟᱢᱮᱫ ᱥᱮᱴᱤᱝᱥ ᱮᱱᱰ ᱯᱨᱟᱭᱵᱷᱮᱥᱤ, ᱚᱱᱟ ᱨᱮᱯᱮ ᱫᱟᱵᱟᱣ ᱞᱮᱠᱷᱟᱡ, ᱥᱮᱴᱤᱝᱥ ᱮᱱᱰ ᱯᱨᱟᱭᱵᱷᱮᱥᱤ ᱨᱮᱯᱮ ᱫᱟᱵᱟᱣ ᱞᱮᱠᱷᱟᱡ ᱱᱤᱛᱚᱜ ᱞᱟᱛᱟᱨ ᱩᱛᱟᱹᱨ ᱥᱮᱫ, ᱱᱤᱛᱚᱜ ᱡᱮᱞᱮᱠᱟ ᱞᱟᱛᱟᱨ ᱩᱛᱟᱹᱨ ᱨᱮᱯᱮ ᱧᱮᱞ ᱧᱟᱢ ᱮᱫᱟ ᱰᱮᱴᱟ ᱥᱮᱵᱷᱟᱨ, ᱰᱮᱴᱟ ᱥᱮᱵᱷᱟᱨ ᱨᱮᱯᱮ ᱫᱟᱵᱟᱣ ᱞᱮᱠᱷᱟᱡ ᱟᱨ ᱱᱤᱛᱚᱜ ᱰᱮᱴᱟ ᱥᱮᱵᱷᱟᱨ ᱩᱰᱩᱠ ᱮᱱᱟ᱾ ᱡᱩᱫᱤ ᱚᱱᱟ ᱡᱚᱡᱚᱢ ᱱᱟᱠᱷᱟ ᱨᱮᱯᱮ ᱮᱱᱮᱵᱚᱞ ᱞᱮᱠᱷᱟᱡ ᱛᱚ ᱱᱤᱛᱚᱜ ᱫᱚ ᱚᱱᱟ ᱠᱚ ᱵᱷᱤᱰᱤᱭᱳ ᱫᱚ ᱟᱡ ᱛᱮᱫᱚ ᱵᱟᱝ ᱯᱞᱮᱜᱼᱟ᱾ ᱧᱮᱞ ᱫᱟᱲᱮᱭᱟᱜᱼᱟ ᱯᱮ, ᱥᱚᱨᱤ, ᱛᱚᱵᱮ ᱱᱤᱛᱚᱜ ᱫᱚ ᱚᱱᱟ ᱠᱚ ᱵᱷᱤᱰᱤᱭᱳ ᱫᱚ ᱟᱡ ᱛᱮᱫᱚ ᱵᱟᱝ ᱯᱞᱮᱜᱼᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱟᱡ ᱛᱮᱫᱚ ᱵᱟᱝ ᱯᱞᱮᱜᱼᱟ᱾ ᱱᱚᱜᱼᱚᱭ ᱧᱮᱞ ᱧᱟᱢ ᱫᱟᱲᱮᱭᱟᱜ ᱠᱟᱱᱟ ᱯᱮ, ᱟᱡ ᱛᱮᱫᱚ ᱵᱟᱝ ᱯᱞᱮᱜᱼᱟ᱾ ᱛᱚ ᱟᱯᱮ ᱚᱱᱟ ᱯᱮ ᱠᱟᱹᱢᱤ ᱞᱮᱠᱷᱟᱡ ᱟᱯᱮᱭᱟᱜ ᱰᱮᱴᱟ ᱟᱯᱮ ᱠᱩᱥᱤᱭᱟᱜ ᱯᱮ ᱫᱚᱦᱚ ᱫᱟᱲᱮᱭᱟᱜᱼᱟ᱾ ᱟᱯᱮ 1.50 GB ᱡᱩᱫᱤ ᱟᱹᱰᱤ ᱩᱥᱟᱹᱨᱟ ᱪᱟᱞᱟᱜ ᱠᱷᱟᱡ ᱟᱯᱮ ᱤᱱᱟᱹᱜ ᱩᱥᱟᱹᱨᱟ ᱵᱟᱝ ᱪᱟᱞᱟᱜᱼᱟ᱾ ᱡᱮᱞᱮᱠᱟ ᱱᱚᱜᱼᱚᱭ ᱱᱤᱛᱚᱜ ᱫᱚ ᱟᱡ ᱛᱮᱫᱚ ᱵᱟᱝ ᱯᱞᱮᱜᱼᱟ, ᱞᱟᱦᱟ ᱫᱚ ᱟᱡ ᱛᱮ ᱯᱞᱮᱜ ᱠᱟᱱ ᱛᱟᱦᱮᱱᱟ᱾ ᱛᱚᱵᱮ 3 ᱱᱟᱢᱵᱟᱨ ᱨᱮᱱᱟᱜ ᱴᱤᱯ ᱦᱚᱸᱯᱮ ᱧᱮᱞ ᱠᱮᱫᱟ᱾ ᱛᱚᱵᱮ ᱫᱮᱞᱟ ᱱᱤᱛᱚᱜ ᱫᱚ 4 ᱱᱟᱢᱵᱟᱨ ᱨᱮᱱᱟᱜ ᱴᱤᱯ᱾ 4 ᱱᱟᱢᱵᱟᱨ ᱨᱮᱱᱟᱜ ᱴᱤᱯ ᱫᱚ ᱱᱚᱣᱟ ᱠᱟᱱ ᱜᱮᱭᱟ ᱡᱮ ᱡᱚᱠᱷᱚᱱ ᱢᱮᱥᱮᱧᱡᱟᱨ ᱛᱮ ᱟᱢ ᱡᱟᱦᱟᱸᱭ ᱥᱟᱶ ᱮᱢ ᱪᱮᱴᱤᱝ ᱫᱟ, ᱡᱮᱞᱮᱠᱟ ᱱᱚᱜᱼᱚᱭ ᱟᱯᱮ ᱯᱮ ᱧᱮᱞ ᱧᱟᱢ ᱫᱟᱲᱮᱭᱟᱜ ᱠᱟᱱᱟ ᱤᱧ ᱱᱩᱭ ᱥᱟᱶ ᱤᱧ ᱪᱮᱴᱤᱝ ᱫᱟ, ᱟᱨ ᱱᱩᱭ ᱫᱚ ᱡᱩᱫᱤ ᱤᱧᱮ ᱠᱩᱞᱤ ᱞᱤᱧ ᱠᱷᱟᱡ ᱟᱢ ᱚᱠᱟᱨᱮ ᱢᱮᱱᱟᱢᱟ, ᱟᱨ ᱡᱩᱫᱤ ᱤᱧ ᱫᱚ ᱤᱧ ᱚᱠᱟᱨᱮ ᱢᱤᱱᱟᱹᱧᱟ ᱚᱱᱟ ᱡᱟᱭᱜᱟ ᱧᱩᱛᱩᱢ ᱵᱟᱹᱧ ᱵᱟᱰᱟᱭ ᱠᱷᱟᱡ ᱪᱮᱫ ᱤᱧ ᱪᱤᱠᱟᱹᱭᱟ? ᱛᱚ ᱞᱟᱛᱟᱨ ᱩᱛᱟᱹᱨ ᱨᱮ ᱟᱯᱮ ᱯᱮ ᱧᱮᱞ ᱧᱟᱢ ᱫᱟᱲᱮᱭᱟᱜ ᱠᱟᱱᱟ ᱡᱮ ᱯᱩᱱᱭᱟ ᱰᱚᱴ, ᱮᱠ ᱞᱟᱛᱟᱨ ᱩᱛᱟᱹᱨ ᱞᱮᱸᱜᱟ ᱱᱟᱠᱷᱟ ᱨᱮ ᱯᱩᱱᱭᱟ ᱰᱚᱴ ᱯᱮ ᱧᱮᱞ ᱧᱟᱢ ᱫᱟᱲᱮᱭᱟᱜ ᱠᱟᱱᱟ, ᱚᱱᱟ ᱨᱮ ᱠᱞᱤᱠ ᱛᱟᱵᱚᱱ ᱯᱮ᱾ ᱡᱚᱠᱷᱚᱱ ᱚᱱᱟ ᱨᱮᱯᱮ ᱠᱞᱤᱠ ᱞᱮᱠᱷᱟᱡ ᱱᱤᱛᱚᱜ ᱟᱭᱢᱟ ᱪᱮᱫ ᱠᱚᱪᱚᱝ ᱩᱰᱩᱠ ᱱᱟ, ᱡᱮᱞᱮᱠᱟ ᱞᱳᱠᱮᱥᱚᱱ, ᱜᱮᱢᱥ, ᱨᱤᱢᱟᱭᱤᱱᱰᱟᱨ᱾ ᱟᱯᱮ ᱞᱳᱠᱮᱥᱚᱱ ᱨᱮ ᱫᱟᱵᱟᱣ ᱛᱟᱵᱚᱱ ᱯᱮ᱾ ᱡᱚᱠᱷᱚᱱ ᱞᱳᱠᱮᱥᱚᱱ ᱨᱮᱯᱮ ᱫᱟᱵᱟᱣ ᱞᱮᱠᱷᱟᱡ ᱢᱮᱠ ᱢᱤᱴᱤᱝ ᱟᱯᱥ ᱤᱡᱤᱭᱟᱨ, ᱳᱠᱮ ᱛᱟᱵᱚᱱ ᱯᱮ᱾ ᱱᱤᱛᱚᱜ ᱱᱚᱜᱼᱚᱭ ᱞᱟᱛᱟᱨ ᱩᱛᱟᱹᱨ ᱨᱮᱯᱮ ᱧᱮᱞ ᱧᱟᱢᱮᱫ ᱥᱮᱭᱟᱨ ᱞᱟᱭᱤᱵᱷ ᱞᱳᱠᱮᱥᱚᱱ᱾ ᱡᱚᱠᱷᱚᱱ ᱥᱮᱭᱟᱨ ᱞᱟᱭᱤᱵᱷ ᱞᱳᱠᱮᱥᱚᱱ ᱨᱮᱯᱮ ᱫᱟᱵᱟᱣ ᱞᱮᱠᱷᱟᱡ ᱛᱚ ᱩᱱᱤ ᱴᱷᱮᱡ ᱚᱱᱟ ᱞᱳᱠᱮᱥᱚᱱ ᱪᱟᱞᱟᱜᱼᱟ᱾ ᱧᱮᱞ ᱧᱟᱢ ᱫᱟᱲᱮᱭᱟᱜ ᱠᱟᱱᱟ, ᱩᱱᱤ ᱴᱷᱮᱡ ᱱᱚᱣᱟ ᱞᱳᱠᱮᱥᱚᱱ ᱪᱟᱞᱟᱜᱼᱟ᱾ ᱡᱚᱠᱷᱚᱱ ᱱᱚᱣᱟ ᱨᱮᱯᱮ ᱫᱟᱵᱟᱣ ᱞᱮᱠᱷᱟᱡ ᱩᱱᱤ ᱴᱷᱮᱡ ᱱᱚᱣᱟ ᱞᱳᱠᱮᱥᱚᱱ ᱪᱟᱞᱟᱜᱼᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱪᱟᱞᱟᱣᱱᱟ᱾ ᱟᱨ ᱡᱩᱫᱤ ᱩᱱᱤ ᱧᱮᱞ ᱞᱮᱠᱷᱟᱡ ᱛᱚᱵᱮ ᱵᱩᱡᱷᱟᱹᱣ ᱠᱮᱫ ᱢᱮᱭᱟ ᱟᱢ ᱚᱠᱟ ᱡᱟᱭᱜᱟ ᱨᱮ ᱢᱮᱱᱟᱢᱟ ᱢᱮᱱᱛᱮ᱾ ᱢᱮᱱᱠᱷᱟᱱ ᱱᱚᱣᱟ ᱫᱚ ᱡᱚᱠᱷᱚᱱ ᱟᱢ ᱚᱱᱟ ᱡᱟᱭᱜᱟ ᱨᱮᱱᱟᱜ ᱧᱩᱛᱩᱢ ᱵᱟᱢ ᱵᱟᱲᱟᱭ ᱠᱷᱟᱡ ᱛᱚᱵᱮ ᱩᱱᱤ ᱟᱢᱮᱢ ᱠᱩᱞ ᱫᱟᱲᱮᱭᱟᱭᱟ᱾ ᱟᱨ ᱡᱩᱫᱤ ᱱᱚᱜᱼᱚᱭ ᱞᱟᱛᱟᱨ ᱨᱮᱯᱮ ᱧᱮᱞ ᱧᱟᱢᱮᱫ ᱥᱴᱚᱯ ᱥᱮᱭᱟᱨᱤᱝ, ᱡᱚᱠᱷᱚᱱ ᱚᱱᱟ ᱨᱮᱯᱮ ᱫᱟᱵᱟᱣ ᱞᱮᱠᱷᱟᱡ ᱛᱚ ᱚᱱᱟ ᱢᱮᱥᱮᱡᱽ ᱫᱚ ᱩᱱᱤ ᱴᱷᱮᱡ ᱠᱷᱚᱡ ᱠᱟᱴᱟᱜᱼᱟ᱾ ᱛᱚᱵᱮ 4 ᱱᱟᱢᱵᱟᱨ ᱨᱮᱱᱟᱜ ᱴᱤᱯ ᱫᱚ ᱱᱚᱣᱟ ᱜᱮ ᱛᱟᱦᱮᱸ ᱠᱟᱱᱟ᱾ ᱛᱚᱵᱮ ᱫᱮᱞᱟ ᱟᱨᱦᱚᱸ 5 ᱱᱟᱢᱵᱟᱨ, ᱢᱟᱱᱮ ᱞᱟᱥᱴ ᱱᱟᱢᱵᱟᱨ ᱨᱮᱱᱟᱜ ᱴᱤᱯ ᱫᱚ ᱱᱚᱣᱟ ᱠᱟᱱ ᱜᱮᱭᱟ ᱡᱮ ᱡᱟᱦᱟᱸᱭ ᱥᱟᱶ ᱢᱮᱥᱮᱡᱽ ᱛᱮᱢ ᱴᱟᱭᱯᱤᱝ ᱫᱟᱢ, ᱪᱤᱠᱟᱹᱭ ᱫᱟᱢ, ᱡᱟᱦᱟᱸᱭ ᱥᱟᱶ ᱮᱢ ᱜᱟᱞᱢᱟᱨᱟᱜ ᱠᱟᱱᱟ, ᱛᱚᱵᱮ ᱟᱢ ᱩᱱᱤ ᱡᱩᱫᱤ ᱤᱢᱳᱡᱤᱥ ᱠᱚ, ᱢᱟᱱᱮ ᱤᱢᱳᱡᱤ ᱠᱚ ᱠᱩᱞᱟᱭᱮᱢ ᱜᱚᱴᱟᱭ ᱠᱷᱟᱡ, ᱡᱮᱞᱮᱠᱟ ᱱᱚᱰᱮ ᱟᱯᱮ ᱯᱮ ᱧᱮᱞ ᱧᱟᱢ ᱫᱟᱲᱮᱭᱟᱜᱼᱟ, ᱱᱚᱣᱟ ᱞᱮᱠᱟᱱᱟᱜ ᱤᱢᱳᱡᱤ ᱠᱚ ᱱᱚᱜᱼᱚᱭ ᱟᱭᱢᱟ ᱛᱟᱦᱮᱱᱟ, ᱥᱮ ᱱᱚᱰᱮ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱡᱮ ᱱᱚᱜᱼᱚᱭ ᱱᱚᱜᱼᱚᱭ ᱢᱤᱫᱴᱮᱡ ᱢᱮᱥᱮᱡᱽ ᱪᱟᱞᱟᱣᱱᱟ, ᱮᱢᱳᱡᱤ ᱪᱟᱞᱟᱣᱱᱟ᱾ ᱡᱮᱞᱮᱠᱟ ᱟᱨᱦᱚᱸ ᱱᱚᱣᱟ ᱞᱮᱠᱟᱱᱟᱜ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱛᱚ ᱱᱚᱣᱟ ᱠᱚ ᱡᱩᱫᱤ ᱱᱚᱜᱼᱚᱭ ᱯᱮ ᱠᱩᱞ ᱫᱟ, ᱱᱚᱜᱼᱚᱭ ᱠᱩᱞᱩᱜ ᱠᱟᱱᱟ᱾ ᱛᱚ ᱱᱚᱣᱟ ᱠᱚ ᱡᱩᱫᱤ ᱛᱷᱚᱲᱟ ᱜᱟᱱ ᱞᱟᱹᱴᱩ ᱧᱚᱜ ᱚᱪᱚᱭ ᱯᱮ ᱜᱚᱴᱟᱭ ᱠᱷᱟᱡ, ᱪᱮᱫ ᱯᱮ ᱪᱮᱠᱟᱭᱟ? ᱚᱠᱟᱴᱟᱜ ᱮᱢᱳᱡᱤ ᱠᱩᱞᱮᱢ ᱜᱚᱴᱟᱭ, ᱚᱱᱟ ᱨᱮ ᱱᱟᱥᱮᱱᱟᱜ ᱚᱛᱟ ᱛᱷᱤᱨ ᱢᱮ᱾ ᱱᱚᱜᱼᱚᱭ ᱚᱛᱟ ᱛᱷᱤᱨ ᱞᱮᱠᱷᱟᱡ ᱚᱱᱟ ᱫᱚ ᱞᱟᱹᱴᱩᱜᱼᱟ ᱵᱟᱹᱭ ᱵᱟᱹᱭ ᱛᱮ, ᱦᱟᱱᱮ ᱠᱩᱞ ᱱᱟ᱾ ᱟᱨᱦᱚᱸ ᱡᱩᱫᱤ ᱱᱚᱜᱼᱚᱭ ᱱᱚᱣᱟ ᱦᱚᱸ ᱠᱩᱞᱮᱢ ᱜᱚᱴᱟᱭ ᱠᱷᱟᱡ ᱚᱛᱟ ᱛᱷᱤᱨ ᱢᱮ, ᱱᱚᱣᱟ ᱫᱚ ᱠᱩᱞ ᱱᱟ᱾ ᱛᱚᱵᱮ ᱵᱩᱡᱷᱟᱹᱣ ᱠᱮᱫᱟ ᱯᱮ ᱯᱟᱥᱮᱡ ᱡᱮ᱾ ᱛᱚᱵᱮ ᱜᱟᱛᱮ ᱠᱚ, ᱵᱚᱭᱦᱟ ᱠᱚ, ᱯᱷᱮᱥᱵᱩᱠ ᱮᱯ ᱟᱨ ᱢᱮᱥᱮᱧᱡᱟᱨ ᱮᱯ ᱨᱮᱱᱟᱜ ᱚᱠᱟ ᱯᱮ ᱧᱮᱞ ᱠᱮᱫ ᱯᱟᱸᱪᱴᱤ, ᱢᱟᱱᱮ ᱢᱚᱬᱮ ᱜᱚᱴᱮᱡ ᱢᱟᱡᱮᱫᱟᱨ ᱴᱤᱯᱥ, ᱟᱯᱮᱭᱟᱜ ᱢᱟᱭᱤᱱᱰ ᱫᱚ ᱯᱟᱥᱮᱡ ᱛᱷᱚᱲᱟ ᱢᱟᱡᱟ ᱯᱮ ᱵᱩᱡᱷᱟᱹᱣ ᱠᱮᱫᱟ᱾ ᱛᱚ ᱡᱩᱫᱤ ᱵᱷᱤᱰᱤᱭᱳ ᱯᱮ ᱠᱩᱥᱤᱭᱟᱫᱟ ᱠᱷᱟᱡ, ᱛᱚ ᱢᱤᱫᱴᱮᱡ ᱞᱟᱭᱤᱠ ᱟᱨ ᱵᱷᱤᱰᱤᱭᱳ ᱨᱮ ᱠᱚᱢᱮᱱᱴ ᱟᱨ ᱵᱷᱤᱰᱤᱭᱳ ᱥᱮᱭᱟᱨ ᱛᱟᱵᱚᱱ ᱯᱮ ᱫᱟᱭᱟ ᱠᱟᱛᱮ᱾ ᱛᱚᱵᱮ ᱫᱮᱞᱟ ᱵᱷᱤᱰᱤᱭᱳ ᱫᱚᱧ ᱢᱩᱪᱟᱹᱫ ᱠᱟᱜ ᱞᱟᱹᱜᱤᱫ᱾ ᱡᱚᱦᱟᱨ, ᱵᱟᱭ ᱵᱟᱭ᱾